ᱥᱟᱹᱜᱩᱱ ᱥᱮᱛᱟᱜ ᱜᱟᱛᱮ ᱠᱚ᱾ ᱟᱨ ᱛᱮᱦᱮᱧ ᱫᱚ 4:45 ᱵᱟᱡᱮ ᱵᱮᱨᱮᱫ ᱟᱠᱟᱱᱟ, ᱟᱹᱰᱤ ᱦᱚᱨᱚᱵᱚᱨᱚ ᱦᱮᱡ ᱠᱟᱛᱮ᱾ ᱟᱨ ᱛᱮᱦᱮᱧ ᱪᱮᱫ ᱤᱥᱤᱱ ᱠᱟᱱᱟ? ᱪᱟᱴᱱᱤ ᱱᱚᱣᱟ ᱟᱡ ᱠᱟᱹᱢᱤ ᱪᱟᱞᱟᱜ ᱞᱟᱹᱜᱤᱫ ᱚᱱᱟᱛᱮ ᱪᱟᱴᱱᱤ ᱦᱚᱨᱚᱵᱚᱨᱚ ᱢᱟ ᱟᱹᱰᱤ ᱥᱮᱛᱟᱜ ᱨᱩᱴᱤ ᱫᱚ ᱤᱥᱤᱱ ᱦᱩᱭ ᱛᱤᱧ᱾ ᱟᱡ ᱞᱟᱹᱜᱤᱫ ᱫᱚ ᱢᱟᱲᱟᱝ ᱯᱮᱭᱟ ᱤᱥᱤᱱ ᱦᱚᱨᱚᱵᱚᱨᱚ ᱪᱮᱫ ᱠᱚ ᱢᱮᱱᱟ, ᱯᱟᱲᱜᱟ ᱯᱷᱩᱲᱜᱩ ᱨᱤᱫ ᱠᱟᱛᱮ ᱤᱥᱤᱱ ᱦᱩᱭᱩᱜ ᱛᱤᱧ᱾ ᱟᱨ ᱯᱚᱨᱮ ᱫᱚ ᱥᱚᱵᱽᱡᱤ ᱠᱚ ᱢᱟ ᱛᱮᱭᱟᱨ ᱠᱮᱫ ᱜᱤᱧ, ᱱᱚᱜᱼᱚᱭ ᱫᱟᱹᱞ ᱠᱚ ᱟᱨ ᱱᱚᱜᱼᱚᱭ ᱪᱮᱫ ᱞᱮᱠᱟ ᱚᱱᱟ ᱟᱹᱞᱩ ᱤᱭᱟᱹ ᱞᱮᱠᱟ ᱪᱚᱠᱷᱟ ᱞᱮᱠᱟ ᱠᱟᱛᱮ ᱦᱟᱞᱠᱟ ᱫᱟᱜ ᱫᱩᱞ ᱠᱟᱛᱮ᱾ ᱟᱨ ᱱᱚᱜᱼᱚᱭ ᱦᱚᱞᱟᱱᱟᱜ ᱢᱩᱱᱜᱟᱹ ᱟᱲᱟᱜ ᱟᱨ ᱯᱮᱸᱭᱟᱡᱽ ᱟᱹᱰᱤ ᱥᱤᱵᱤᱞᱟ᱾ ᱟᱨ ᱢᱩᱱᱜᱟᱹ ᱟᱲᱟᱜ ᱠᱚ ᱡᱚᱢ ᱩᱛᱟᱹᱨ ᱛᱟᱦᱮᱸ ᱠᱟᱱᱟ᱾ ᱟᱨ ᱞᱳ ᱯᱨᱮᱥᱟᱨ ᱞᱟᱹᱜᱤᱫ ᱫᱚ ᱴᱷᱤᱠ, ᱦᱟᱭ ᱯᱨᱮᱥᱟᱨ ᱠᱚᱫᱚ ᱟᱞᱚᱯᱮ ᱡᱚᱢᱟ ᱢᱩᱱᱜᱟᱹ ᱟᱲᱟᱜ᱾ ᱟᱨ ᱦᱩᱭᱱᱟ ᱵᱟᱥ, ᱟᱨ ᱱᱤᱛᱚᱜ ᱮᱴᱟᱜ ᱠᱟᱹᱢᱤ ᱠᱚ ᱠᱚᱨᱟᱣ᱾ ᱟᱨ ᱴᱷᱤᱠ ᱜᱮᱭᱟ, ᱟᱨ ᱱᱤᱛᱚᱜ 6 ᱵᱟᱡᱟᱜ ᱠᱟᱱᱟ, ᱦᱮᱸ ᱥᱮ᱾ ᱛᱚ ᱛᱮᱦᱮᱧ ᱫᱚ ᱦᱚᱭ ᱟᱨ ᱥᱤᱛᱩᱝ ᱟᱹᱰᱤ ᱥᱤᱛᱩᱝ ᱟᱭ, ᱫᱟᱜᱟᱭ ᱯᱟᱞᱮᱱ ᱱᱤᱛᱚᱜ ᱠᱷᱚᱡᱟᱜ ᱜᱮ ᱥᱤᱛᱩᱝ ᱪᱟᱸᱫᱳ ᱟᱹᱣᱨᱤ ᱨᱟᱠᱟᱵᱟᱭ ᱟᱨ ᱥᱤᱛᱩᱝ᱾ ᱟᱨ ᱮᱠᱥᱟᱨᱥᱟᱭᱤᱡᱽ ᱠᱚ ᱠᱚᱨᱟᱣ ᱠᱟᱛᱮ ᱱᱚᱛᱮ ᱨᱮ ᱫᱩᱲᱩᱵ ᱦᱩᱭ ᱟᱠᱟᱱᱟ᱾ ᱟᱨ ᱫᱚᱢᱮ ᱞᱟᱸᱜᱟ ᱵᱩᱡᱷᱟᱹᱜᱼᱟ, ᱟᱹᱰᱤ ᱫᱤᱱ ᱠᱚ ᱯᱟᱞᱮ ᱮᱠᱥᱟᱨᱥᱟᱭᱤᱡᱽ ᱠᱚ ᱵᱟᱹᱧ ᱠᱚᱨᱟᱣ ᱠᱟᱜᱼᱟ ᱥᱮ, ᱚᱱᱟ ᱞᱟᱹᱜᱤᱫ᱾ ᱟᱨ ᱛᱮᱦᱮᱧ ᱫᱚ ᱨᱤᱢᱤᱞ ᱮᱦᱮᱵ ᱤᱫᱩ ᱪᱚᱝ ᱫᱟᱜ ᱦᱤᱡᱩᱜᱼᱟ ᱥᱮ ᱪᱮᱫ, ᱵᱟᱹᱧ ᱢᱮᱱ ᱠᱮᱭᱟ᱾ ᱟᱨ ᱜᱚᱴᱟ ᱨᱤᱢᱤᱞ ᱟᱠᱟᱫ, ᱨᱤᱢᱤᱞ ᱢᱟ᱾ ᱟᱨ ᱯᱩᱨᱟᱹ ᱛᱷᱟᱠᱟᱴ ᱥᱟ ᱵᱩᱡᱷᱟᱹᱜ, ᱫᱤᱱ ᱠᱷᱚᱱ ᱜᱮ ᱯᱮᱭᱟ ᱠᱟᱱᱟ ᱥᱮ᱾ ᱟᱨ ᱱᱤᱛᱚᱜ ᱡᱚᱞᱫᱤ ᱵᱮᱨᱮᱫ ᱠᱟᱱ ᱛᱤᱧ ᱱᱚᱣᱟ ᱠᱚᱨᱟᱣ ᱤᱧ, ᱞᱮᱴ ᱛᱮ ᱵᱮᱨᱮᱫ ᱠᱷᱟᱱ ᱵᱟᱹᱧ᱾ ᱟᱨ ᱱᱤᱛᱚᱜ 4 ᱛᱮ ᱵᱮᱨᱮᱫ ᱦᱩᱭᱩᱜ ᱠᱟᱱ ᱜᱮᱭᱟ, ᱛᱮᱦᱮᱧ ᱢᱟ ᱞᱮᱴ ᱛᱮᱜᱮ ᱵᱮᱨᱮᱫ ᱟᱠᱟᱱ, 4:45 ᱵᱟᱡᱮ ᱵᱮᱨᱮᱫ ᱟᱠᱟᱱᱟᱹᱧ᱾ ᱟᱨ ᱦᱚᱨᱚᱵᱚᱨᱚ ᱨᱩᱴᱤ ᱠᱚ ᱥᱤᱯᱤ ᱠᱮᱫ ᱟᱹᱧ ᱟᱨ ᱵᱤᱞᱟᱹᱛᱤ ᱨᱮᱱᱟᱜ ᱪᱟᱹᱴᱱᱤ ᱤᱥᱤᱱ ᱟᱨ ᱥᱟᱸᱵᱟᱣ ᱫᱤᱭᱟᱹᱧ᱾ ᱪᱤᱠᱟᱹᱛᱮ ᱩᱱᱤ 8ᱴᱟ ᱨᱮ ᱪᱟᱞᱟᱜ ᱠᱟᱱᱟ, 5ᱴᱟ ᱛᱮ ᱪᱟᱞᱟᱜ ᱠᱟᱱᱟᱭ ᱠᱟᱹᱢᱤ᱾ ᱟᱨ ᱢᱤᱫᱴᱤᱡ ᱢᱟ ᱟᱨ ᱱᱚᱛᱮ ᱨᱮ 10 ᱵᱟᱡᱮ ᱜᱮ ᱪᱟᱞᱟᱜᱼᱟᱭ᱾ ᱟᱨ ᱚᱱᱠᱟ ᱠᱷᱟᱡ ᱜᱤᱫᱟᱹᱨ ᱚᱸᱰᱮ ᱠᱷᱚᱡ ᱜᱮ ᱠᱟᱹᱢᱤ ᱠᱟᱱᱟᱭ, ᱟᱨ ᱩᱱᱤ ᱯᱟᱲᱦᱟᱣ ᱯᱟᱲᱦᱟᱜ ᱠᱟᱱᱟᱭ, ᱠᱟᱹᱢᱤ ᱦᱚᱸ ᱠᱟᱹᱢᱤ ᱠᱟᱱᱟᱭ, ᱠᱟᱹᱢᱤ ᱥᱟᱶᱛᱮ ᱢᱟ᱾ ᱛᱚ ᱫᱮᱠᱷᱟᱭᱟᱢ ᱦᱟᱯᱮ ᱱᱟᱜ ᱛᱤᱱᱟᱹᱜ ᱵᱟᱡᱮ ᱪᱟᱞᱟᱜᱼᱟᱭ᱾ ᱟᱨ ᱩᱱ ᱡᱚᱠᱷᱚᱱ ᱤᱧ ᱪᱮᱫ ᱪᱚᱧ ᱠᱚᱨᱟᱣᱟ, ᱵᱞᱚᱜ ᱵᱟᱹᱧ ᱥᱩᱴ ᱫᱟᱲᱮᱭᱟᱜᱼᱟ᱾ ᱵᱤᱫᱟᱹᱭ ᱠᱟᱹᱧ ᱯᱷᱤᱨ ᱟᱨᱚ ᱤᱥᱤᱱ ᱵᱟᱥᱟᱝ ᱠᱚ ᱛᱟᱦᱮᱱ ᱜᱮᱭᱟ ᱥᱮ, ᱚᱱᱟ ᱞᱟᱹᱜᱤᱫ᱾ ᱟᱨ ᱞᱟᱛᱟᱨ ᱨᱮ ᱪᱮᱫ ᱱᱤᱛᱚᱜ ᱟᱬᱜᱚ ᱠᱟᱛᱮ ᱪᱮᱫ ᱯᱳᱪᱷᱟᱣ ᱟᱹᱧ ᱥᱮ, ᱯᱳᱪᱷᱟᱣ ᱡᱷᱟᱹᱲᱩ ᱛᱤᱧ ᱵᱟᱹᱠᱤ ᱢᱮᱱᱟᱜᱼᱟ᱾ ᱟᱨ ᱩᱥᱠᱮ ᱧᱮᱞ ᱦᱩᱭᱩᱜᱼᱟ᱾ ᱟᱨ ᱛᱮᱦᱮᱧ ᱫᱚ ᱩᱢ ᱦᱩᱭᱩᱜᱼᱟ, ᱦᱚᱞᱟ ᱢᱟ ᱵᱟᱹᱧ ᱩᱢ ᱞᱮᱱ ᱜᱮᱭᱟ, ᱛᱮᱦᱮᱧ ᱚᱱᱟ ᱨᱤᱢᱤᱞ ᱨᱤᱢᱤᱞᱮᱜᱼᱟ᱾ ᱟᱨ ᱛᱮᱦᱮᱧ ᱚᱱᱟ ᱧᱤᱫᱟᱹ ᱵᱮᱥᱤ ᱵᱟᱹᱧ ᱩᱢ ᱞᱮᱱ ᱛᱮ ᱯᱟᱞᱮᱱ, ᱵᱟᱠᱷᱟᱱ ᱫᱚ ᱯᱩᱨᱟᱹ ᱠᱷᱩᱜ ᱠᱷᱩᱜ ᱛᱮ ᱵᱮᱨᱮᱫ ᱩᱛᱟᱹᱨᱚᱜ ᱟᱹᱧ ᱛᱟᱦᱮᱸᱫ᱾ ᱛᱮᱦᱮᱧ ᱮᱠ ᱵᱟᱨ ᱜᱮ ᱠᱷᱩᱜ ᱞᱮᱱᱟᱹᱧ ᱛᱟᱦᱮᱸᱫ, 2 ᱵᱟᱡᱮ ᱞᱮᱠᱟ ᱜᱷᱩᱲᱤ ᱧᱮᱞᱤᱧ ᱵᱮᱨᱮᱫ ᱮᱱᱟ, ᱠᱷᱩᱜ ᱠᱷᱩᱜ ᱛᱮ ᱵᱮᱨᱮᱫ ᱮᱱᱟᱹᱧ, ᱯᱷᱮᱨ ᱜᱷᱩᱲᱤ ᱧᱮᱞᱤᱧ 2 ᱛᱤᱱᱟᱹᱜ ᱪᱚᱝ ᱥᱟᱰᱮ ᱠᱟᱱᱟ ᱛᱟᱦᱮᱸᱫ᱾ ᱟᱨᱚ ᱜᱤᱛᱤᱡ ᱮᱱᱟ ᱥᱤᱫᱷᱟ ᱦᱟᱱᱮ 4:45 ᱵᱟᱡᱮ ᱩᱛᱟᱹᱨ ᱵᱮᱨᱮᱫ ᱠᱟᱹᱱᱟᱹᱧ᱾ ᱱᱤᱛᱚᱜ ᱦᱚᱭ ᱫᱚᱦᱚᱭᱮᱫ ᱜᱮ, ᱪᱟᱸᱫᱚ ᱵᱟᱝ ᱨᱟᱠᱟᱵ ᱟᱠᱟᱱ ᱱᱤᱛᱚᱜ 8 ᱥᱟᱰᱮ ᱞᱟᱜᱟᱱ᱾ ᱴᱷᱤᱠ ᱜᱮᱭᱟ, ᱛᱚᱵᱮ ᱪᱚᱞᱚ ᱱᱤᱛᱚᱜ ᱞᱟᱛᱟᱨ ᱨᱮᱱᱟᱜ ᱠᱟᱹᱢᱤ ᱠᱚ ᱦᱩᱭᱩᱜᱼᱟ ᱟᱨ ᱯᱚᱨᱮᱛᱮ ᱪᱮᱫ ᱠᱚ ᱪᱤᱠᱟᱹᱭᱮᱫ ᱤᱧ ᱛᱟᱦᱮᱸᱫ᱾ ᱟᱨ ᱱᱚᱜᱼᱚᱭ ᱤᱧ ᱞᱟᱛᱟᱨ ᱟᱬᱜᱚᱭᱮᱱᱟᱹᱧ ᱟᱨ ᱱᱚᱜᱼᱚᱭ ᱵᱟᱵᱟ ᱛᱟᱞᱮ ᱜᱤᱛᱤᱡ ᱟᱠᱟᱱᱟ, ᱟᱹᱣᱨᱤ ᱵᱮᱨᱮᱫᱼᱟᱭ᱾ ᱟᱨ ᱱᱚᱰᱮ ᱵᱟᱹᱵᱩ ᱦᱚᱸ ᱜᱤᱛᱤᱡ ᱟᱠᱟᱱ ᱜᱮᱭᱟ᱾ ᱱᱩᱭ ᱟᱹᱣᱨᱤ ᱴᱟᱭᱤᱢ ᱛᱮ ᱟᱹᱣᱨᱤ ᱦᱩᱭᱩᱜᱼᱟ, ᱩᱱᱤ ᱞᱟᱝ ᱵᱟᱭ ᱵᱮᱨᱮᱫ ᱟᱠᱟᱱ᱾ ᱱᱩᱭᱟᱜ ᱴᱤᱯᱤᱱ ᱠᱚ ᱤᱫᱤᱭᱟᱹᱧ ᱟᱨ ᱚᱱᱟ ᱦᱚᱴ ᱣᱟᱴᱟᱨ ᱦᱚᱸ ᱛᱟᱭ ᱤᱫᱤ ᱛᱚᱨᱟᱭᱟᱹᱧ᱾ ᱪᱤᱠᱟᱹᱛᱮ ᱴᱤᱯᱤᱱ ᱠᱚ ᱢᱟᱲᱟᱝ ᱯᱮᱠ ᱠᱟᱜᱼᱟ᱾ ᱟᱨ ᱱᱚᱣᱟ ᱠᱤᱪᱮᱱ ᱨᱤᱧ ᱤᱫᱤᱭᱟ᱾ ᱟᱨ ᱯᱚᱨᱮᱛᱤᱧ ᱯᱮᱠ ᱠᱟᱜᱼᱟ, ᱱᱤᱛᱚᱜ ᱟᱹᱜᱩ ᱠᱟᱜ ᱱᱤᱧ᱾ ᱟᱨ ᱤᱧ ᱫᱚ ᱢᱟᱲᱟᱝ ᱵᱩᱨᱩᱥ ᱞᱮᱱ ᱜᱤᱧ, ᱛᱮᱦᱮᱧ ᱫᱚ ᱵᱟᱹᱧ ᱫᱟᱹᱛᱟᱹᱱᱤ, ᱛᱮᱦᱮᱧ ᱫᱚᱧ ᱵᱨᱟᱥᱚᱜ ᱠᱟᱱᱟ᱾ ᱵᱨᱟᱥᱤᱧ ᱱᱤᱛᱚᱜ, ᱠᱚᱞᱜᱮᱴ ᱱᱚᱣᱟ ᱨᱤᱧ ᱤᱭᱟᱹ ᱞᱮᱜᱮ ᱟᱨ ᱵᱨᱟᱥᱚᱜ ᱟᱹᱧ᱾ ᱴᱷᱤᱠ ᱜᱮᱭᱟ ᱜᱟᱛᱮ ᱠᱚ, ᱟᱯᱮ ᱵᱷᱤᱰᱤᱭᱳ ᱧᱮᱞ ᱞᱟᱹᱜᱤᱫ ᱯᱷᱚᱞᱳ ᱠᱟᱛᱮ ᱛᱟᱦᱮᱱ ᱯᱮ᱾ ᱫᱟᱜ ᱧᱩᱨᱩᱜᱼᱟ᱾ ᱟᱨ ᱜᱟᱛᱮ ᱠᱚ, ᱤᱧ ᱱᱤᱛᱚᱜ ᱨᱩᱴᱤ ᱡᱚᱢ ᱤᱧ ᱱᱚᱜᱼᱚᱭ ᱛᱟᱹᱨᱤ ᱥᱮ᱾ ᱟᱨ ᱱᱤᱛᱚᱜ ᱨᱩᱴᱤ ᱡᱚᱢ ᱡᱚᱢ ᱜᱮ ᱵᱷᱤᱰᱤᱭᱳ ᱱᱤᱛᱚᱜ ᱮᱰᱤᱴᱟᱹᱧ, ᱪᱤᱠᱟᱹᱛᱮ ᱥᱚᱢᱚᱭ ᱵᱟᱹᱧ ᱧᱟᱢ ᱫᱟᱲᱮᱭᱟᱜ ᱠᱟᱱᱟ ᱵᱷᱤᱰᱤᱭᱳ ᱠᱚ ᱮᱰᱤᱴ ᱨᱮᱱᱟᱜ᱾ ᱛᱚ ᱫᱷᱤᱱᱟᱹᱝ ᱟᱯᱞᱳᱰ ᱞᱟᱹᱜᱤᱫ, ᱭᱟᱱᱤ ᱠᱤ ᱛᱟᱨᱟᱥᱤᱧ ᱵᱷᱤᱰᱤᱭᱳ ᱟᱯᱞᱳᱰ ᱞᱟᱹᱜᱤᱫ᱾ ᱛᱚ ᱚᱱᱟ ᱠᱚ ᱱᱤᱛᱚᱜ ᱮᱰᱤᱴ ᱠᱚᱢᱯᱞᱤᱴ ᱛᱚᱵᱮ ᱮᱱᱟᱝ ᱛᱚ ᱫᱷᱤᱱᱟᱹᱝ ᱛᱮ ᱟᱯᱞᱳᱰ ᱫᱟᱲᱮᱭᱟᱜᱼᱟ᱾ ᱟᱨ ᱱᱤᱛᱚᱜ ᱫᱷᱤᱱᱟᱹᱝ ᱥᱚᱢᱚᱭ ᱵᱟᱹᱧ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱛᱚᱵᱮ ᱱᱤᱛᱚᱜ ᱤᱧ ᱵᱷᱤᱰᱤᱭᱳ ᱮᱰᱤᱴ ᱞᱮᱜᱮ ᱟᱨ ᱡᱚᱢ ᱦᱚᱸ ᱡᱚᱢ ᱞᱮᱜᱮ᱾ ᱢᱤᱫ ᱫᱷᱟᱣ ᱛᱮ ᱵᱟᱱᱟᱨ ᱠᱟᱹᱢᱤ ᱠᱚᱨᱟᱣ ᱦᱩᱭᱩᱜᱼᱟ, ᱪᱤᱠᱟᱹ ᱠᱚᱨᱟᱣ ᱦᱩᱭᱩᱜᱼᱟ? ᱴᱟᱭᱤᱢ ᱵᱟᱝ ᱮᱢ ᱫᱟᱲᱮᱭᱟᱜ ᱠᱟᱱᱟ ᱚᱱᱟ ᱨᱮ᱾ ᱞᱟᱭᱤᱴ ᱪᱟᱞᱟᱣ ᱮᱱᱟ᱾ ᱟᱨ ᱤᱧ ᱱᱤᱛᱚᱜ ᱛᱮᱦᱮᱧ ᱢᱟ ᱩᱢ ᱮᱱ ᱜᱮᱭᱟ, ᱩᱢ ᱯᱚᱨᱮ ᱤᱧ ᱱᱤᱛᱚᱜ ᱠᱤᱪᱷᱩ ᱠᱟᱹᱢᱤ ᱠᱚᱨᱟᱣ ᱤᱧ ᱱᱚᱰᱮ ᱦᱮᱡ ᱥᱮ᱾ ᱛᱮᱦᱮᱧ ᱫᱚ ᱩᱢ ᱟᱠᱟᱱᱟᱹᱧ᱾ ᱟᱨ ᱛᱮᱦᱮᱧ ᱧᱮᱞ ᱛᱮᱦᱮᱧ ᱪᱮᱫ ᱞᱮᱠᱟᱧ ᱟᱹᱭᱠᱟᱹᱜ ᱠᱟᱱᱟ, ᱨᱟᱱ ᱢᱟ ᱤᱥᱤᱱ ᱡᱚᱢᱮᱫ ᱠᱟᱱᱟ᱾ ᱟᱨ ᱱᱚᱜᱼᱚ ᱱᱟ ᱠᱟᱹᱢᱤ ᱠᱚᱨᱟᱣ ᱥᱮ ᱵᱟᱝ ᱠᱟᱱᱟ, ᱱᱤᱛᱚᱜ ᱴᱟᱭᱤᱢ ᱦᱚᱸ ᱟᱹᱰᱤ ᱥᱚᱠᱛᱚ ᱦᱩᱭᱮᱱᱟ᱾ ᱟᱨ ᱱᱚᱜᱼᱚᱭ ᱛᱟᱦᱞᱮ ᱱᱚᱜᱼᱚ ᱱᱟ ᱛᱚ ᱤᱧ ᱠᱚᱨᱟᱣ ᱞᱟᱹᱜᱤᱫ ᱥᱚᱢᱚᱭ ᱜᱮ ᱵᱟᱝ ᱧᱟᱢᱚᱜᱼᱟ᱾ ᱱᱚᱜᱼᱚᱭ ᱱᱚᱣᱟ ᱪᱮᱫ ᱥᱟᱹᱲᱤ ᱠᱚ ᱞᱟᱹᱭᱟ? ᱞᱩᱢᱟᱹᱝ ᱥᱟᱹᱲᱤ ᱫᱚ ᱵᱟᱝ, ᱪᱮᱫ ᱥᱟᱹᱲᱤ ᱞᱟᱹᱭᱟ ᱠᱚ? ᱞᱩᱢᱟᱹᱝ ᱫᱚ ᱵᱟᱝ ᱠᱟᱱᱟ, ᱪᱮᱫ ᱥᱟᱹᱲᱤ ᱠᱟᱱᱟ? ᱵᱟᱦᱟ ᱨᱮ ᱦᱚᱨᱚᱜ ᱛᱟᱠᱚ ᱱᱚᱣᱟ ᱥᱟᱹᱲᱤ᱾ ᱱᱤᱭᱟᱹ ᱫᱷᱟᱣ ᱫᱤᱱ ᱠᱚᱨᱮ ᱦᱟᱛᱟᱣ ᱠᱮᱫᱼᱟ ᱱᱚᱣᱟ᱾ ᱟᱨ ᱱᱚᱣᱟ ᱰᱤᱡᱟᱭᱤᱱ ᱤᱧ ᱥᱮ ᱱᱚᱣᱟ ᱱᱚᱝᱠᱟ ᱥᱤᱢᱯᱚᱞ ᱜᱮ ᱛᱮᱭᱟᱨ ᱮᱱᱟ, ᱱᱮᱛᱟᱨ ᱵᱞᱟᱣᱩᱡᱽ ᱤᱧ ᱛᱮᱭᱟᱨᱮᱫᱼᱟ᱾ ᱥᱤᱢᱯᱚᱞ ᱜᱮ ᱱᱚᱣᱟ ᱛᱮᱭᱟᱨᱮᱫ ᱟᱹᱧ᱾ ᱟᱨ ᱱᱚᱛᱮ ᱞᱮᱥ ᱠᱚ ᱩᱭᱦᱟᱹᱨ ᱤᱧ ᱞᱟᱜᱟᱣ ᱟᱹᱧ᱾ ᱛᱚ ᱴᱟᱭᱤᱢ ᱵᱟᱹᱧ ᱧᱟᱢᱮᱫᱼᱟ, ᱪᱤᱠᱟᱹ ᱠᱚᱨᱟᱣ? ᱥᱤᱞᱟᱹᱭ ᱥᱮ ᱱᱚᱜᱼᱚ ᱱᱚᱰᱮ ᱫᱚ ᱟᱭᱳ ᱚᱲᱮᱡ ᱠᱟᱱᱟ, ᱱᱚᱣᱟ ᱯᱟᱥᱴᱟ᱾ ᱛᱚ ᱱᱚᱰᱮ ᱛᱤᱱᱟᱹᱜ ᱛᱟᱞᱮ ᱞᱟᱜᱟᱣ ᱢᱮᱱᱟᱜᱼᱟ᱾ ᱟᱨ ᱱᱤᱛᱚᱜ ᱢᱟ ᱥᱟᱲᱮ ᱪᱟᱨᱴᱟ ᱜᱟᱱ ᱦᱩᱭᱮᱱᱟ, ᱟᱨ ᱱᱤᱛᱚᱜ ᱜᱮ ᱵᱷᱤᱰᱤᱭᱳ ᱟᱯᱞᱳᱰ ᱠᱮᱫᱟ᱾ ᱛᱚ ᱟᱹᱞᱤᱧ ᱠᱚᱨᱟᱣᱟ ᱥᱮᱱᱚᱜᱼᱟ᱾ ᱱᱚᱣᱟ ᱠᱚ ᱠᱟᱹᱴᱤᱡ ᱡᱚᱜ ᱧᱚᱜ ᱢᱮ, ᱟᱹᱰᱤ ᱫᱤᱱ ᱠᱷᱚᱱ ᱵᱟᱹᱧ ᱤᱭᱟᱹ ᱵᱟᱲᱟ ᱟᱠᱟᱫᱼᱟ᱾ ᱱᱚᱣᱟ ᱠᱚ ᱫᱤᱱ ᱜᱮ ᱥᱟᱢᱴᱟᱣ ᱠᱟᱜ ᱟᱹᱧ ᱱᱚᱝᱠᱟ ᱜᱮ᱾ ᱟᱨ ᱱᱚᱰᱮ ᱤᱭᱟᱹ, ᱟᱨ ᱪᱚᱞᱚ, ᱱᱤᱭᱟᱹ ᱠᱟᱹᱴᱤᱡ ᱛᱟᱞᱤ ᱞᱟᱜᱟᱣ ᱞᱟᱹᱜᱤᱫ᱾ ᱟᱨ ᱤᱧ ᱫᱚ ᱫᱤᱱ ᱜᱮ 5 ᱵᱟᱡᱮ᱾ ᱮᱠᱪᱩᱭᱮᱞᱤ ᱥᱚᱢᱚᱭ ᱜᱮ ᱵᱟᱹᱧ ᱧᱟᱢᱟ ᱱᱚᱣᱟ ᱠᱚ ᱠᱚᱨᱮᱱᱟᱜ᱾ ᱛᱤᱨᱮᱢ ᱠᱚᱨᱟᱣᱟ ᱢᱟᱥᱮ? ᱱᱤᱛᱚᱜ 4:30ᱴᱟ ᱦᱩᱭᱱᱟ, ᱱᱚᱣᱟ ᱠᱚᱨᱟᱣ ᱛᱮ ᱟᱫᱷᱟ ᱜᱷᱚᱱᱴᱟ, ᱯᱷᱤᱨ ᱱᱤᱛᱚᱜ 5ᱴᱟ ᱨᱮ ᱤᱧ ᱫᱟᱠᱟ ᱪᱚᱸᱫᱟᱭᱟᱹᱧ᱾ ᱫᱟᱠᱟ ᱤᱥᱤᱱ ᱴᱟᱭᱤᱢ ᱦᱩᱭᱩᱜ ᱠᱟᱱᱟ 5ᱴᱟ ᱨᱮ᱾ ᱱᱚᱣᱟ ᱠᱚ ᱛᱤᱨᱮ ᱠᱚᱨᱟᱣᱟ? ᱟᱨ ᱫᱤᱱ ᱵᱷᱳᱨ ᱚᱲᱟᱜ ᱨᱮ ᱛᱟᱦᱮᱱ ᱠᱷᱟᱱ ᱫᱚ ᱠᱟᱹᱢᱤ ᱢᱟ ᱛᱟᱦᱮᱱ ᱜᱮᱭᱟ, ᱠᱟᱹᱢᱤ ᱜᱮ ᱵᱟᱝ ᱪᱟᱵᱟᱜᱼᱟ ᱚᱲᱟᱜ ᱨᱮ ᱛᱟᱦᱮᱱ᱾ ᱮᱠᱪᱩᱭᱮᱞᱤ ᱚᱲᱟᱜ ᱨᱮᱢ ᱛᱟᱦᱮᱱ ᱠᱷᱟᱱ ᱫᱚ ᱠᱟᱹᱢᱤ ᱜᱮ ᱵᱟᱝ ᱪᱟᱵᱟᱜᱼᱟ᱾ ᱟᱨ ᱚᱱᱮ ᱜᱮ ᱵᱟᱦᱨᱮ ᱚᱰᱚᱠᱚᱜ ᱠᱷᱟᱱ ᱵᱟᱦᱨᱮ ᱢᱮᱱᱟᱜᱼᱟ, ᱠᱤᱪᱷᱩ ᱜᱟᱱ ᱥᱟᱨᱮᱡ ᱟᱠᱟᱱ ᱜᱮᱭᱟ᱾ ᱟᱨ ᱱᱚᱣᱟ ᱠᱟᱹᱢᱤ ᱠᱚᱢᱟ ᱟᱹᱰᱤ ᱫᱤᱱ ᱠᱷᱚᱱ ᱤᱧ ᱵᱟᱹᱜᱤ ᱤᱫᱤ ᱟᱠᱟᱫ, ᱱᱤᱛᱚᱜ ᱵᱟᱹᱧ ᱠᱚᱨᱟᱣ ᱵᱟᱲᱟᱭᱮᱫ᱾ ᱛᱚ ᱱᱚᱣᱟ ᱠᱚᱫᱚ ᱯᱟᱨᱴ ᱴᱟᱭᱤᱢ ᱠᱟᱹᱢᱤ ᱵᱟᱲᱟᱭᱟ, ᱟᱨ ᱚᱰᱟᱨ ᱠᱚᱫᱚ ᱵᱟᱹᱧ ᱦᱟᱛᱟᱣ ᱵᱟᱲᱟᱭᱟ, ᱥᱮ ᱚᱲᱟᱜ ᱠᱚᱨᱮᱱᱟᱜ ᱜᱮ᱾ ᱢᱟᱲᱟᱝ ᱫᱚ ᱚᱰᱟᱨ ᱦᱟᱛᱟᱣ, ᱞᱮᱠᱤᱱ ᱱᱤᱛᱚᱜ ᱫᱚ ᱚᱰᱟᱨ ᱠᱚᱫᱚ ᱵᱟᱹᱧ ᱦᱟᱛᱟᱣᱮᱫᱼᱟ᱾ ᱱᱚᱣᱟ ᱛᱟᱞᱤ ᱞᱟᱜᱟᱣ ᱦᱩᱭᱩᱜᱼᱟ ᱱᱚᱜᱼᱚ ᱱᱚᱝᱠᱟ᱾ ᱛᱚᱵᱮ ᱠᱷᱟᱱ ᱟᱨ ᱱᱚᱜᱼᱚᱭ ᱛᱟᱞᱮ ᱞᱟᱜᱟ ᱠᱚ ᱧᱮᱞᱚᱜ ᱠᱟᱱᱟ ᱱᱚᱜᱼᱚ ᱱᱚᱝᱠᱟ᱾ ᱟᱨ ᱱᱚᱣᱟ ᱵᱮᱠ ᱥᱟᱭᱤᱰ ᱠᱷᱚᱱᱟᱜ ᱠᱚᱭᱚᱜ ᱠᱷᱟᱱ ᱫᱚ ᱱᱚᱜᱼᱚ ᱱᱚᱝᱠᱟᱱᱟ ᱵᱞᱮᱠ ᱠᱟᱞᱟᱨ᱾ ᱟᱨ ᱱᱚᱰᱮ ᱫᱚ ᱚᱲᱮᱡ ᱮᱱᱟ ᱛᱟᱦᱮᱸᱫ, ᱵᱟᱭ ᱴᱷᱤᱠᱟᱹᱜ ᱠᱟᱱᱟ ᱱᱤᱛᱚᱜ᱾ ᱯᱷᱤᱱᱤᱥᱤᱝ ᱩᱛᱟᱹᱨ ᱠᱟᱜ ᱟᱹᱧ᱾ ᱦᱩᱭᱱᱟ᱾ ᱟᱨ ᱱᱚᱣᱟ ᱡᱮᱠᱮᱴ ᱨᱮ ᱦᱚᱨᱚᱜ ᱞᱟᱭ ᱛᱟᱦᱮᱸᱫ ᱢᱟᱨᱟᱝ ᱟᱭᱳ ᱛᱟᱠᱚ ᱞᱮ ᱪᱟᱞᱟᱣ ᱞᱮᱱ ᱡᱚᱠᱷᱚᱱ᱾ ᱟᱨ ᱱᱚᱣᱟ ᱯᱟᱥᱴᱟ ᱦᱚᱸ ᱱᱚᱝᱠᱟ ᱜᱮ ᱠᱚᱨᱟᱣ ᱱᱚᱛᱮ᱾ ᱛᱚ ᱴᱷᱤᱠ ᱜᱮᱭᱟ ᱜᱟᱛᱮ ᱠᱚ, ᱛᱮᱦᱮᱧᱟᱜ ᱵᱞᱚᱜ ᱫᱚ ᱱᱤᱝᱠᱟ ᱜᱮ ᱛᱟᱦᱮᱸᱫ᱾ ᱟᱨ ᱱᱤᱛᱚᱜ ᱱᱚᱣᱟ ᱠᱚᱨᱟᱣ ᱠᱟᱜ ᱟᱹᱧ ᱟᱨ ᱛᱮᱦᱮᱧᱟᱜ ᱵᱞᱚᱜ ᱫᱚ ᱱᱤᱝᱠᱟ ᱜᱮ ᱛᱟᱦᱮᱸᱫ᱾